ᱥᱟᱨᱥᱟ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱥᱟᱱᱛᱟᱲ ᱛᱤᱨᱞᱟᱹ ᱟᱛᱮ ᱪᱮᱸᱜᱷᱟᱣᱱᱟ ᱜᱟᱞᱢᱟᱨᱟᱣ ᱟᱹᱫᱤᱵᱟᱹᱥᱤ ᱵᱤᱠᱟᱥ ᱯᱚᱨᱤᱥᱚᱫ ᱯᱟᱦᱴᱟ ᱠᱷᱚᱱ ᱯᱚᱥᱪᱤᱢ ᱵᱚᱨᱫᱷᱚᱢᱟᱱ ᱡᱮᱞᱟ ᱨᱮ᱾ ᱛᱤᱨᱞᱟᱹ ᱯᱷᱩᱴᱵᱚᱞ ᱠᱷᱮᱞᱳᱰ ᱦᱮᱯᱨᱟᱣ ᱟᱨ ᱛᱟᱞᱟ ᱛᱟᱞᱟᱨᱮ ᱮᱱᱮᱡ ᱡᱟᱠᱡᱚᱢᱚᱠ ᱛᱟᱞᱟᱛᱮ ᱯᱟᱨᱚᱢᱮᱱᱟ ᱵᱤᱨᱵᱷᱩᱢ ᱡᱮᱞᱟ ᱢᱚᱦᱚᱢᱢᱚᱫᱽ ᱵᱟᱡᱟᱨ ᱡᱚᱭᱯᱩᱨ ᱨᱮ᱾ ᱩᱲᱤᱥᱥᱟ ᱯᱚᱱᱚᱛ ᱨᱮ ᱯᱚᱧᱪᱟᱭᱮᱛ ᱤᱞᱮᱠᱥᱚᱱ ᱟᱹᱫᱤᱵᱟᱹᱥᱤ ᱠᱚ ᱮᱲᱮᱭᱮᱫ ᱠᱚᱣᱟ ᱢᱮᱱᱛᱮ ᱞᱟᱹᱞᱤᱥ᱾ ᱡᱷᱟᱲᱠᱷᱚᱸᱰ ᱯᱚᱱᱚᱛ ᱛᱮᱭᱟᱨ ᱨᱮ ᱦᱩᱞᱜᱟᱹᱨᱤᱭᱟᱹ ᱚᱱᱚᱞᱤᱭᱟᱹ ᱥᱩᱨᱡᱚ ᱥᱤᱝ ᱵᱮᱥᱨᱟ ᱡᱷᱟᱲᱠᱷᱚᱸᱰ ᱨᱚᱛᱱᱚ ᱪᱟᱞ ᱟᱫᱮᱭᱟ ᱠᱚ᱾ 30 ᱚᱠᱴᱳᱵᱚᱨ 2021 ᱟᱹᱫᱤᱵᱟᱹᱥᱤ ᱵᱤᱠᱟᱥ ᱠᱚᱢᱤᱴᱤᱭᱟᱜ ᱠᱩᱨᱩᱢᱩᱴᱩ ᱛᱮ ᱥᱟᱶᱛᱟ ᱟᱹᱨᱤ, ᱠᱟᱹᱣᱰᱤ ᱟᱹᱨᱤ, ᱥᱮᱪᱮᱫ ᱟᱨ ᱦᱚᱲᱢᱚ ᱨᱩᱣᱟᱹ ᱦᱟᱹᱥᱩ ᱵᱟᱠᱷᱨᱟ ᱥᱟᱶᱛᱮ ᱛᱤᱨᱞᱟᱹ ᱠᱚ ᱢᱩᱫᱽᱨᱮ ᱡᱩᱢᱤᱫ ᱟᱨ ᱥᱟᱱᱛᱟᱲ ᱥᱟᱶᱛᱟ ᱨᱮ ᱛᱤᱨᱞᱟᱹ ᱠᱚᱣᱟᱜ ᱮᱱᱮᱢ ᱥᱮ ᱠᱟᱹᱢᱤ ᱦᱚᱨᱟ ᱤᱫᱤ ᱠᱟᱛᱮ ᱛᱮᱛᱩᱞᱰᱟᱸᱜᱟ ᱟᱨ ᱜᱳᱣᱟᱞᱰᱟᱸᱜᱟ ᱟᱛᱩ ᱨᱮᱱ ᱛᱤᱨᱞᱟᱹ ᱠᱚ ᱟᱛᱮ ᱛᱮᱛᱩᱞᱰᱟᱸᱜᱟ ᱵᱮᱞᱤᱭᱟᱹ ᱵᱟᱛᱷᱟᱱ ᱡᱮ.ᱠᱮ ᱱᱚᱜᱚᱨ, ᱨᱟᱱᱤᱜᱚᱸᱡᱽ, ᱯᱚᱥᱪᱤᱢ ᱵᱚᱨᱫᱷᱚᱢᱟᱱ ᱟᱛᱩ ᱨᱮ ᱢᱤᱫ ᱪᱮᱸᱜᱷᱟᱣᱱᱟ ᱫᱩᱯᱲᱩᱵ ᱦᱩᱭ ᱮᱱᱟ᱾ ᱫᱩᱯᱲᱩᱵ ᱨᱮ ᱟᱹᱰᱤ ᱜᱟᱱ ᱫᱤᱥ ᱦᱩᱫᱤᱥ ᱠᱚᱨᱮᱱᱟᱜ ᱜᱟᱞᱚᱪ ᱠᱚ ᱦᱩᱭ ᱮᱱᱟ᱾ ᱫᱩᱯᱲᱩᱵ ᱨᱮ ᱥᱮᱴᱮᱨ ᱛᱟᱦᱮᱸ ᱞᱮᱱ ᱥᱟᱱᱟᱢ ᱛᱤᱨᱞᱟᱹ ᱠᱚ ᱟᱹᱫᱤᱵᱟᱹᱥᱤ ᱵᱤᱠᱟᱥ ᱠᱚᱢᱤᱴᱤ ᱯᱟᱦᱴᱟ ᱠᱷᱚᱱ ᱥᱟᱭ ᱥᱟᱭ ᱥᱟᱨᱦᱟᱣ ᱠᱮᱫ ᱠᱚᱣᱟᱭ ᱥᱮᱴᱮᱨ ᱞᱮᱱ ᱛᱤᱨᱞᱟᱹ ᱠᱚ ᱟᱠᱚᱣᱟᱜ ᱠᱟᱹᱢᱤ ᱠᱟᱹᱥᱱᱤ ᱵᱟᱹᱜᱤ ᱠᱟᱛᱮ ᱫᱟᱢᱟᱱ ᱥᱚᱢᱚᱭ ᱱᱚᱰᱮ ᱮᱢ ᱠᱮᱫ ᱠᱷᱟᱹᱛᱤᱨ᱾ ᱢᱟᱱᱚᱛᱟᱱ ᱵᱤᱡᱚᱭ ᱢᱩᱨᱢᱩ ᱞᱟᱹᱭ ᱟᱠᱟᱫᱟᱭ, ᱱᱚᱝᱠᱟᱱ ᱠᱟᱹᱢᱤ ᱦᱚᱨᱟ ᱞᱮᱛᱟᱲ ᱜᱮ ᱦᱩᱭ ᱤᱫᱤᱜ ᱠᱟᱱᱟ᱾ ᱮᱞᱟᱠᱟ ᱨᱮᱱᱟᱜ ᱡᱚᱛᱚ ᱟᱛᱳ ᱠᱚᱨᱮ ᱜᱮ ᱪᱮᱸᱜᱷᱟᱣᱱᱟ ᱤᱫᱤ ᱠᱟᱛᱮ ᱠᱟᱹᱢᱤ ᱦᱚᱨᱟ ᱠᱚ ᱪᱟᱞᱟᱣ ᱤᱫᱤᱭᱟ ᱢᱮᱱᱛᱮ᱾ ᱜᱟᱞᱚᱪᱤᱭᱟᱹ ᱞᱮᱠᱟᱛᱮ ᱥᱮᱴᱮᱨ ᱠᱚ ᱛᱟᱦᱮᱸ ᱠᱟᱱᱟ ᱢᱟᱱᱚᱛᱟᱱ ᱡᱳᱜᱮᱱᱫᱨᱚ ᱠᱤᱥᱠᱩ, ᱠᱟᱨᱛᱤᱠ ᱴᱩᱰᱩ, ᱵᱤᱡᱚᱭ ᱢᱩᱨᱢᱩ, ᱨᱚᱵᱤ ᱦᱮᱢᱵᱨᱚᱢ, ᱵᱩᱫᱤᱱᱟᱛᱷ ᱢᱟᱨᱰᱤ, ᱨᱟᱢᱪᱚᱸᱫᱽᱨᱚ ᱢᱟᱱᱰᱤ, ᱥᱚᱧᱡᱚᱭ ᱥᱚᱨᱮᱱ, ᱢᱟᱱᱚᱛᱤᱭᱟ ᱥᱩᱢᱤᱛᱟ ᱠᱤᱥᱠᱩ, ᱢᱚᱢᱚᱛᱟ ᱢᱩᱨᱢᱩ ᱟᱨ ᱮᱢᱟᱱ ᱠᱚ᱾ ᱵᱤᱨᱵᱷᱩᱢ ᱡᱮᱞᱟ ᱢᱚᱦᱚᱢᱢᱚᱫᱽ ᱵᱟᱡᱟᱨ ᱛᱷᱟᱱᱟ ᱡᱚᱭᱯᱩᱨ ᱟᱹᱫᱤᱵᱟᱹᱥᱤ ᱮᱠᱞᱚᱵᱽᱵᱚ ᱠᱞᱟᱵᱽ ᱨᱮᱱᱟᱜ ᱠᱩᱨᱩᱢᱩᱴᱩ ᱛᱮ ᱯᱮ ᱢᱟᱦᱟ ᱨᱮᱱᱟᱜ ᱯᱷᱩᱴᱵᱚᱞ ᱠᱷᱮᱞᱳᱰ ᱦᱮᱯᱮᱨᱟᱣ ᱦᱩᱭ ᱥᱟᱹᱛ ᱮᱱᱟ 30 ᱚᱠᱴᱳᱵᱚᱨ 2021 ᱢᱟᱹᱦᱤᱛ ᱦᱤᱞᱳᱜ᱾ ᱱᱚᱣᱟ ᱠᱷᱮᱞᱳᱰ ᱨᱮ ᱫᱟᱣ ᱠᱚ ᱦᱟᱛᱟᱣ ᱞᱮᱫᱟ ᱠᱚᱲᱟ ᱠᱚ 16 ᱴᱤ ᱫᱚᱞ ᱟᱨ ᱛᱤᱨᱞᱟᱹ ᱠᱚ ᱤᱨᱟᱹᱞ ᱜᱚᱴᱟᱝ ᱫᱚᱞ᱾ ᱛᱤᱨᱞᱟᱹ ᱠᱚᱣᱟᱜ 30 ᱚᱠᱴᱳᱵᱚᱨ ᱦᱤᱞᱳᱜ ᱥᱮᱛᱟᱜ ᱠᱷᱚᱱ ᱜᱮ ᱠᱷᱮᱞᱳᱰ ᱦᱩᱭ ᱮᱱᱟ᱾ ᱡᱚᱛᱚ ᱫᱚᱞ ᱜᱮ ᱟᱹᱰᱤ ᱨᱟᱹᱥᱠᱟᱹ ᱥᱟᱞᱟᱜ ᱟᱨ ᱠᱩᱨᱩᱢᱩᱴᱩ ᱥᱟᱞᱟᱜ ᱠᱚ ᱠᱷᱮᱞ ᱮᱱᱟ᱾ ᱠᱚᱲᱟ ᱠᱚᱣᱟᱜ ᱠᱷᱮᱞ ᱠᱷᱚᱱ ᱩᱥᱠᱳ ᱡᱩᱵᱚ ᱥᱚᱝᱜᱷᱚ ᱟᱨ ᱵᱷᱤᱯᱤ ᱮᱠᱟᱫᱚᱥ ᱛᱟᱞᱟᱨᱮ ᱦᱩᱭ ᱮᱱᱟ᱾ ᱩᱥᱠᱳ ᱡᱩᱵᱚ ᱥᱚᱝᱜᱷᱚ ᱯᱳᱭᱞᱳ ᱫᱟᱣ ᱫᱚᱭ ᱦᱟᱢᱮᱴ ᱟᱱᱟ᱾ ᱛᱤᱨᱞᱟᱹ ᱠᱚ ᱛᱟᱞᱟᱨᱮ ᱠᱚᱵᱤᱞᱯᱩᱨ ᱯᱳᱭᱞᱳ ᱫᱟᱣ ᱟᱨ ᱨᱩᱯᱚᱥᱤ ᱮᱠᱟᱫᱚᱥ ᱫᱚᱥᱟᱨ ᱫᱟᱣ ᱦᱟᱢᱮᱴ ᱟᱱᱟᱭ᱾ ᱯᱩᱭᱞᱟᱹ ᱥᱤᱨᱯᱟᱹ 10,000, 7,000, 3,000 ᱠᱟᱛᱮ ᱠᱟᱹᱣᱰᱤ, ᱛᱤᱨᱞᱟᱹ ᱠᱚ ᱞᱟᱹᱜᱤᱫ ᱯᱳᱭᱞᱳ 10 ᱠᱮᱡᱤ ᱟᱨ 8 ᱠᱮᱡᱤ ᱯᱳᱞᱴᱨᱤ᱾ ᱠᱷᱮᱞ ᱛᱟᱞᱟ ᱛᱟᱞᱟᱨᱮ ᱮᱱᱮᱡ ᱠᱚ ᱩᱫᱩᱜ ᱥᱚᱫᱚᱨᱮᱫ ᱛᱟᱦᱮᱸ ᱠᱟᱱᱟ᱾ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱪᱚᱱᱫᱨᱚ ᱢᱳᱦᱚᱱ ᱢᱩᱨᱢᱩ, ᱵᱚᱲᱚ ᱴᱩᱰᱩ, ᱥᱤᱵᱚᱨᱟᱢ ᱦᱮᱢᱵᱨᱚᱢ ᱮᱢᱟᱱ ᱜᱚᱢᱠᱮ ᱠᱚ᱾ ᱥᱟᱱᱟᱢ ᱠᱚᱜᱮ ᱡᱚᱦᱟᱨ᱾ ᱥᱟᱶᱛᱮ ᱡᱚᱭᱯᱩᱨ ᱮᱠᱞᱚᱵᱽᱵᱚ ᱠᱞᱟᱵᱽ ᱨᱮᱱ ᱨᱟᱹᱥᱤᱭᱟᱹ ᱠᱚ ᱟᱨ ᱟᱛᱳ ᱨᱮᱱ ᱥᱟᱱᱟᱢ ᱦᱚᱲ ᱠᱚᱜᱮ ᱟᱞᱮ ᱯᱟᱦᱴᱟ ᱠᱷᱚᱱ ᱛᱟᱦᱮᱸᱭᱮᱱᱟ ᱟᱭᱢᱟ ᱥᱟᱨᱦᱟᱣ᱾ ᱱᱚᱝᱠᱟᱱ ᱴᱩᱨᱱᱟᱢᱮᱱᱴ ᱟᱨᱮᱧᱡᱽᱢᱮᱱᱴ ᱞᱟᱹᱜᱤᱫ ᱛᱮ ᱯᱮ ᱫᱤᱱ ᱫᱷᱚᱨᱮ ᱥᱟᱹᱨᱤᱱᱟᱜ ᱜᱮ ᱟᱹᱰᱤ ᱠᱚᱥᱴᱚ ᱨᱮᱭᱟᱜ ᱠᱟᱹᱢᱤ ᱠᱟᱱᱟ᱾ ᱡᱟᱦᱟᱸᱭ ᱠᱚᱵᱚᱱ ᱠᱟᱹᱢᱤᱭᱟ ᱩᱱᱠᱩ ᱜᱮᱵᱚᱱ ᱵᱟᱰᱟᱭᱟ᱾ ᱮᱱᱛᱮ ᱨᱮᱦᱚᱸ ᱡᱟᱦᱟᱸ ᱱᱤᱛᱚᱜ ᱧᱮᱞ ᱧᱟᱢᱚᱜ ᱠᱟᱱᱟ ᱡᱮ ᱯᱷᱩᱴᱵᱚᱞ ᱜᱟᱛᱮ ᱫᱚ ᱟᱵᱚ ᱥᱟᱱᱛᱟᱲ ᱠᱚ ᱢᱩᱫᱽ ᱨᱮᱜᱮ ᱱᱤᱛᱚᱜ ᱫᱚ ᱵᱟᱧᱪᱟᱣ ᱢᱮᱱᱟᱜᱼᱟ᱾ ᱱᱟᱥᱮᱱᱟᱜ ᱡᱩᱫᱤ ᱵᱚᱱ ᱠᱚᱭᱚᱜ ᱞᱮᱠᱷᱟᱱ ᱧᱮᱞ ᱧᱟᱢᱟᱵᱚᱱ ᱱᱤᱛᱚᱜ ᱡᱟᱦᱟᱸ ᱴᱩᱨᱱᱟᱢᱮᱱᱴ ᱠᱚ ᱞᱟᱹᱴᱩ ᱞᱟᱹᱴᱩ ᱠᱚ, ᱢᱟᱱᱮ ᱫᱤᱥᱚᱢ ᱨᱮᱭᱟᱜ ᱥᱟᱶᱛᱮ ᱟᱵᱚ ᱯᱚᱱᱚᱛ ᱨᱮᱱᱟᱜ ᱡᱟᱦᱟᱸ ᱞᱟᱹᱴᱩ ᱞᱟᱹᱴᱩ ᱴᱩᱨᱱᱟᱢᱮᱱᱴ ᱪᱟᱞᱟᱜ ᱠᱟᱱᱟ, ᱚᱸᱰᱮ ᱟᱵᱚᱨᱮᱱ ᱠᱩᱲᱤ ᱜᱤᱫᱽᱨᱟᱹ ᱥᱟᱶᱛᱮ ᱠᱚᱲᱟ ᱜᱤᱫᱽᱨᱟᱹ ᱦᱚᱸ, ᱢᱟᱱᱮ ᱢᱮᱱ ᱜᱟᱱᱚᱜᱼᱟ, ᱫᱟᱯᱤᱭᱮ ᱵᱟᱲᱟᱪᱪᱮ ᱟᱨᱠᱤ᱾ ᱛᱚ ᱱᱚᱝᱠᱟᱱ ᱴᱩᱨᱱᱟᱢᱮᱱᱴ ᱨᱮ ᱥᱮᱴᱮᱨ ᱠᱟᱛᱮ, ᱧᱮᱞ ᱠᱟᱛᱮ ᱟᱹᱰᱤ ᱜᱮ ᱨᱟᱹᱥᱠᱟᱹ ᱞᱮ ᱟᱴᱠᱟᱨ ᱠᱮᱫᱟ᱾ ᱥᱚᱢᱚᱭ ᱯᱟᱨᱚᱢ ᱤᱫᱤᱜ ᱠᱟᱱᱟ, ᱵᱤᱞᱚᱢᱚᱜ ᱠᱟᱱᱟ, ᱚᱞᱨᱮᱰᱤ ᱵᱚᱱ ᱫᱮᱨᱤ ᱟᱠᱟᱱᱟ᱾ ᱠᱟᱛᱷᱟ ᱟᱸᱡᱚᱢ ᱨᱮᱱᱟᱜ ᱫᱷᱳᱨᱡᱚ ᱦᱚᱸ ᱡᱟᱹᱱᱤᱡ ᱠᱷᱟᱱ ᱵᱟᱹᱱᱩᱜ ᱛᱟᱵᱚᱱᱟ᱾ ᱱᱤᱛᱚᱜ ᱫᱚ ᱢᱟᱭᱠᱨᱳᱯᱷᱳᱱ ᱫᱚᱧ ᱪᱟᱞ ᱟᱠᱚ ᱠᱟᱱᱟ ᱱᱩᱠᱩ ᱠᱚ᱾ ᱵᱷᱟᱨᱚᱛ ᱫᱤᱥᱚᱢ ᱨᱮ ᱚᱠᱟ ᱯᱚᱱᱚᱛ ᱨᱮᱱᱟᱜ ᱠᱟᱛᱷᱟᱢ ᱞᱟᱹᱭᱟ, ᱵᱮᱝᱜᱚᱞ, ᱵᱤᱦᱟᱨ, ᱩᱲᱤᱥᱥᱟ, ᱟᱥᱟᱢ, ᱥᱟᱱᱟᱢ ᱴᱚᱴᱷᱟ ᱨᱮᱱ ᱥᱟᱱᱛᱟᱲ ᱟᱹᱫᱤᱵᱟᱹᱥᱤ ᱠᱚᱫᱚ ᱠᱚ ᱱᱤᱛ ᱦᱚᱸᱠᱚ ᱨᱮᱰᱮᱫ ᱦᱚᱪᱚᱜ ᱠᱟᱱᱟ, ᱨᱚᱰᱚᱡ ᱦᱚᱪᱚᱜ ᱠᱟᱱᱟ ᱠᱚ, ᱮᱲᱮ ᱦᱚᱪᱚᱜ ᱠᱟᱱᱟ ᱠᱚ, ᱥᱤᱵᱚᱲ ᱦᱚᱪᱚᱜ ᱠᱟᱱᱟ ᱠᱚ, ᱨᱟᱵᱚᱲ ᱦᱚᱪᱚᱜ ᱠᱟᱱᱟ ᱠᱚ᱾ ᱵᱟᱝ ᱫᱚ ᱦᱚᱲ ᱜᱮᱵᱚᱱ ᱚᱱᱠᱟᱱ ᱜᱮ, ᱵᱟᱝ ᱫᱚ ᱵᱟᱵᱚᱱ ᱵᱟᱰᱟᱭ ᱪᱚᱝ, ᱮᱴᱟᱜ ᱠᱚ ᱞᱮᱞᱦᱟ ᱜᱮᱠᱚ ᱢᱚᱱᱮ ᱵᱚᱱ ᱪᱚ, ᱥᱚᱦᱚᱡ ᱥᱚᱨᱚᱞ ᱠᱚ ᱢᱚᱱᱮ ᱵᱚᱱ ᱪᱚ᱾ ᱟᱵᱚ ᱥᱟᱱᱛᱟᱲ ᱟᱹᱫᱤᱵᱟᱹᱥᱤ ᱪᱮᱛᱟᱱ ᱜᱮ ᱞᱚᱪᱟ ᱠᱷᱟᱢᱪᱟᱣ ᱞᱮᱛᱟᱲ ᱜᱮ ᱢᱮᱱᱟᱜ ᱟᱠᱟᱫᱟ, ᱮᱲᱮ ᱢᱮᱱᱟᱜ ᱟᱠᱟᱫᱟ, ᱵᱷᱩᱞᱟᱹᱣ ᱢᱮᱱᱟᱜ ᱟᱠᱟᱫᱟ᱾ ᱦᱟᱞᱮ ᱦᱟᱞᱮ ᱜᱮ ᱧᱮᱞᱱᱟ ᱚᱱᱠᱟ ᱜᱮ ᱩᱲᱤᱥᱥᱟ ᱨᱮᱱᱟᱜ ᱵᱟᱞᱮᱥᱚᱨ ᱦᱚᱱᱚᱛ ᱵᱟᱞᱤᱭᱟᱯᱟᱞ ᱵᱞᱚᱠ ᱨᱮ ᱢᱮᱱᱟᱜ ᱥᱟᱹᱣᱫᱤ ᱯᱚᱧᱪᱟᱭᱮᱛ ᱨᱮ 100 ᱥᱮᱨᱢᱟ ᱜᱟᱱ ᱞᱟᱦᱟ ᱠᱷᱚᱱ ᱢᱮᱱᱟᱜ ᱠᱚᱣᱟ ᱥᱟᱱᱛᱟᱲ ᱦᱚᱯᱚᱱ ᱠᱚ᱾ ᱱᱚᱰᱮ ᱱᱤᱭᱟᱹ ᱫᱷᱟᱣ ᱩᱲᱤᱥᱥᱟ ᱨᱮ ᱯᱚᱧᱪᱟᱭᱮᱛ ᱤᱞᱮᱠᱥᱮᱱ ᱦᱩᱭᱩᱜᱼᱟ᱾ ᱢᱮᱱᱠᱷᱟᱱ ᱱᱤᱭᱟᱹ ᱫᱷᱟᱣ ᱱᱚᱣᱟ ᱥᱩᱰᱤ ᱯᱚᱧᱪᱟᱭᱮᱛ ᱨᱮ ᱮᱥᱴᱤ ᱥᱮ ᱟᱹᱫᱤᱵᱟᱹᱥᱤ ᱵᱟᱠᱷᱨᱟ ᱫᱟᱣ ᱦᱮᱡ ᱞᱮᱱᱟ ᱥᱟᱨᱯᱟᱧᱪ ᱥᱮ ᱯᱨᱚᱫᱷᱟᱱ ᱞᱟᱹᱜᱤᱫ ᱛᱮ᱾ ᱮᱱᱠᱷᱟᱱ ᱪᱷᱟᱹᱛᱤᱠ ᱫᱟᱞᱟᱞ ᱠᱚ ᱧᱮᱞ ᱜᱮ ᱵᱟᱠᱚ ᱧᱮᱞ ᱥᱟᱦᱟᱣ ᱫᱟᱲᱮᱭᱟᱫᱟ᱾ ᱮᱥᱴᱤ ᱯᱚᱫᱽ ᱫᱚᱠᱚ ᱥᱟᱦᱟ ᱠᱮᱫ ᱛᱮ ᱮᱥᱴᱤ ᱠᱮᱫᱟ ᱠᱚ᱾ ᱮᱱᱠᱷᱟᱱ ᱚᱸᱰᱮᱱ ᱠᱚ ᱟᱹᱫᱤᱵᱟᱹᱥᱤ ᱥᱟᱱᱛᱟᱲ ᱦᱚᱯᱚᱱ ᱠᱚᱫᱚ ᱵᱟᱠᱚ ᱵᱟᱰᱟᱭ ᱫᱟᱲᱮᱭᱟᱫᱟ᱾ ᱱᱤᱛ ᱟᱹᱫᱤᱵᱟᱹᱥᱤ ᱥᱟᱱᱛᱟᱲ ᱦᱚᱯᱚᱱ ᱠᱚ ᱱᱚᱣᱟ ᱤᱫᱤ ᱠᱟᱛᱮᱫ ᱠᱟᱞᱮᱠᱴᱚᱨ, ᱰᱤᱥᱴᱨᱤᱠᱴ ᱯᱚᱧᱪᱟᱭᱮᱛ ᱠᱚᱢᱤᱥᱚᱱᱟᱨ, BDO ᱴᱷᱮᱱ ᱫᱟᱹᱵᱤ ᱥᱟᱠᱟᱢ ᱠᱚ ᱮᱢ ᱟᱠᱟᱫᱟ᱾ ᱱᱚᱣᱟ ᱫᱟᱹᱵᱤ ᱥᱟᱠᱟᱢ ᱨᱮ ᱚᱞ ᱟᱠᱟᱱᱟ, ᱚᱠᱟ ᱢᱟᱲᱟᱝ ᱛᱟᱦᱮᱸ ᱠᱟᱱᱟ ST ᱠᱚ ᱞᱟᱹᱜᱤᱫ, ᱚᱱᱟ ᱫᱚ ᱡᱮᱢᱚᱱ ᱚᱱᱠᱟ ᱜᱮ ᱦᱩᱭᱩᱜ ᱢᱟ᱾ ᱱᱚᱣᱟ ᱤᱫᱤ ᱠᱟᱛᱮᱫ ᱡᱳᱨᱫᱟᱨ ᱫᱟᱹᱵᱤ ᱠᱚ ᱨᱟᱠᱟᱵ ᱟᱠᱟᱫᱟ᱾ ᱩᱲᱤᱥᱥᱟ ᱨᱮᱱᱟᱜ ᱵᱟᱞᱮᱥᱚᱨ ᱵᱟᱞᱤᱭᱟᱯᱟᱞ ᱠᱷᱚᱱ ᱥᱩᱵᱨᱚᱛᱚ ᱠᱩᱢᱟᱨ ᱢᱩᱨᱢᱩᱣᱟᱜ ᱨᱤᱯᱳᱨᱴ᱾ 16 ତାରିଖ ପରେ। ନାଇଁ, ସେମିତି କିଛି ତ ବର୍ତ୍ତମାନ ପର୍ଯ୍ୟନ୍ତ ନା, ଆମେ ଶୁଣିବାକୁ ପାଉଛୁ ଯେ ବର୍ତ୍ତମାନ 30 ତାରିଖ ପୂର୍ବରେ ଫାଇନାଲ ହେଇଗଲା ପରେ ଆଉ କିଛି ଫାଇନାଲ କେମିତି ହେଲା? ସେଟା ଫାଷ୍ଟ ସେଟା ଆପଣଙ୍କର ଯଦି ଅବଜେକ୍ସନ ଥିଲା, ଅବଜେକ୍ସନ ଟାଇମରେ ଦେଇଥାନ୍ତେ। ନା, ନା, ଆମର ଅବଜେକ୍ସନ କିଛି ନାହିଁ। କେବଳ ଆମର STଟାକୁ SC କରାହେଲା କ'ଣ ପାଇଁ, ଆମେ ସେଇଟା ଚାହୁଁଛୁ। ସେଟା ରୋଟେସନ ଅନୁସାରେ କରାହେଇଛି, ଗାଇଡଲାଇନ ଦେଖିକି କରାହେଇଛି। ରୋଟେସନ, ସେ ରୋଟେସନ। ତେଣୁ ବର୍ତ୍ତମାନ ଆମକୁ ଯେ ଆମ ଇଏ ପଞ୍ଚାୟତର ନେବେ କି ନାହିଁ କୁହନ୍ତୁ, ନହେଲେ ଆମର ଦେଖିବା ଆଉ କ'ଣ କରାଯିବ। ନେଲେ ମଧ୍ୟ ସେଇଟା ରଖିଲେ ମଧ୍ୟ ଆମେ, ତମେ ଦେଲ, ଆମେ ରଖିଲୁ, କିନ୍ତୁ ରିସିପ୍ଟ ଦବ। ଆଜ୍ଞା, ହଁ, ହଁ, ଆପଣ ରଖିଲେ। ସେ କପିକୁ ଧରିକି ଏଇଟା କରାହେଇଛି, ବୁଝିଲେ କି? ସେଇଟା ଯଦି ଫାଇନାଲ ଠିକ୍ ଅଛି, ଆମେ କହୁଛେ ଏଇଟା ତ ସମସ୍ତଙ୍କର ଭିଡ଼ିଓ। ନାଇଁ, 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 ଏଇଟା ହଉଛି ସେତେବେଳେ କରାହେଇଥିଲା ଯେତେବେଳେ ତାଙ୍କର ଏଇ କପିଟା ବି ଅଛି ଆମ ପାଖରେ, ଫାଇନାଲ କପିଟା ସେମାନେ ବି ଦେଇଛନ୍ତି, ତାକୁ ଧରିକି ଆମେ ସେଇଟା ଦେଇକି ପଠେଇଛୁ, ବୁଝିଲେ କି? ମାନେ ଏଇଟା ରଖିବେନି? ସାର୍, ଆମେ ଚାହୁଁଛୁ ଏଇଟା କେମିତି କ'ଣ ଚେଞ୍ଜ ହେଇଗଲା, କ'ଣ ଭୁଲଟା ଆମର ରହିଲା? କାହାର ଭୁଲ ନାହିଁ, ସେଟା ଇଏ ଆମର ଇଏ ଯେତେବେଳେ ଏଇଟା ହଉଛି ଡ୍ରାଫ୍ଟ, ଡ୍ରାଫ୍ଟ ମାନେ ଗୋଟେ ଭୁଲ ଭାଲ ବି ହେଇଥାଇପାରେ। ଯେତେବେଳେ ଫାଇନାଲ ହବ ସେଟା ଠିକ୍ ଠାକ୍। ସେଇଟା ଫାଇନାଲ ହେଇଗଲା। ଗତଥର କ'ଣ ଥିଲା? ଆଜ୍ଞା? ଗତଥର କ'ଣ ଥିଲା? ଦରକାର କ'ଣ ଥିଲା କି? ନାଇଁ, ନାଇଁ, ଗତ ଥର ଗତ ଥର ST ଆଜ୍ଞା ଥିଲା, ଏଥର SC କରାହେଇଛି। ହଁ, ସେଇଟା ତ ରୋଟେସନ ହଉଥିଲା। ଗତ ଥର ଫାଷ୍ଟ, ଏଇ ଯେ ଫାଷ୍ଟ ହେଇଯାଇଛି, ଏଇଟା ହେଉଛି ପ୍ରଥମ ଇଏଟା। ଏଇଟା ପାଇଁ ଏଇଟା ତ ST କରାହେଇଥିଲା, କାହିଁକି କଟିଲେ ଏମାନେ? ସେଟା ରୋଟେସନ ବେସିସରେ ଆଉ ଥରେ ରିଭାଇଜ କରି କଲା ବେଳକୁ ସେଟା ଭୁଲ ଥିଲା ବୋଲି ତାକୁ କରେକ୍ସନ କରି କରାହେଲା। କରେକ୍ସନ କରିକି କରାହେଇଛି ନା କ'ଣ? ଜଣାଗଲା ଯେ ଆଦିବାସୀ ନାହିଁ ସେଠି। ଆମ ଷାଡ଼ୁ ପଞ୍ଚାୟତରେ ଆଉ ଆଦିବାସୀ କେହି ନାହାନ୍ତି, ଏସଟି କେହି ନାହାନ୍ତି। ଏଇଟା କଥା। ᱜᱚᱡ ᱠᱟᱛᱮ ᱦᱚᱸ ᱡᱟᱦᱟᱸᱭ ᱵᱟᱝ ᱠᱚ ᱜᱩᱡᱩᱜᱼᱟ, ᱩᱱᱠᱩ ᱜᱮ ᱫᱤᱥᱚᱢ ᱨᱮᱱ ᱵᱤᱨ᱾ ᱵᱟᱧᱪᱟᱣ ᱠᱟᱛᱮ ᱜᱮ ᱢᱤᱪᱷᱟᱹ ᱜᱮ ᱡᱟᱦᱟᱸᱭ ᱦᱩᱞ ᱵᱚᱛᱚᱨ ᱛᱮᱠᱚ ᱧᱤᱨ᱾ ᱚᱱᱠᱟᱱᱤᱡ ᱢᱤᱫ ᱵᱤᱨ ᱥᱩᱨᱡᱚ ᱥᱤᱝ ᱵᱮᱥᱨᱟ, ᱨᱟᱭᱴᱟᱨ ᱦᱚᱸ ᱠᱟᱱᱟᱭ, ᱯᱷᱟᱭᱴᱟᱨ ᱦᱚᱸ ᱠᱟᱱᱟᱭ᱾ ᱚᱱᱚᱞᱤᱭᱟᱹ, ᱚᱱᱚᱬᱦᱤᱭᱟᱹ, ᱡᱷᱟᱲᱠᱷᱚᱸᱰ ᱟᱱᱫᱳᱞᱚᱱᱠᱟᱨᱤ, ᱥᱟᱶᱛᱟ ᱥᱩᱥᱟᱹᱨᱤᱭᱟᱹ, ᱥᱟᱱᱛᱟᱲᱤ ᱡᱮᱜᱮᱛ ᱵᱤᱨᱫᱟᱹᱜᱟᱲ ᱨᱤᱱᱤᱡ ᱛᱷᱟᱯᱚᱱᱤᱭᱟᱹ ᱟᱨᱦᱚᱸ ᱟᱭᱢᱟ ᱞᱮᱠᱟᱱ ᱜᱩᱱᱛᱤ ᱯᱮᱨᱮᱡ ᱟᱠᱟᱱ ᱞᱟᱥᱮᱨ ᱦᱟᱛᱟᱝᱤᱭᱟᱹ ᱢᱟᱱᱚᱛᱟᱱ ᱥᱩᱨᱡᱚ ᱥᱤᱝ ᱵᱮᱥᱨᱟ᱾ ᱫᱤᱞᱞᱤ ᱨᱮᱱᱟᱜ ᱞᱳᱠᱥᱚᱵᱷᱟ ᱥᱚᱢᱤᱛᱤ ᱯᱟᱦᱴᱟ ᱠᱷᱚᱱᱟᱜ ᱯᱟᱨᱚᱢᱮᱱ 30 ᱚᱠᱴᱳᱵᱚᱨ 2021 ᱢᱟᱹᱦᱤᱛ ᱦᱤᱞᱳᱜ ᱡᱷᱟᱲᱠᱷᱚᱸᱰ ᱨᱚᱛᱱᱚ ᱥᱤᱨᱯᱟᱹ ᱛᱮᱠᱚ ᱥᱟᱨᱦᱟᱣ ᱠᱮᱫᱮᱭᱟ᱾ ᱟᱵᱚᱣᱟᱜ ᱥᱟᱶᱛᱟ ᱥᱚᱢᱟᱡᱽ ᱨᱮ ᱚᱞ ᱵᱤᱞ ᱠᱚᱨᱮ ᱥᱮ ᱡᱷᱟᱲᱠᱷᱚᱸᱰ ᱫᱤᱥᱚᱢ ᱯᱷᱩᱨᱜᱟᱹᱞ ᱞᱟᱹᱲᱦᱟᱹᱭ ᱨᱮ ᱢᱟᱱᱚᱛᱟᱱ ᱵᱮᱥᱨᱟ ᱜᱚᱢᱠᱮᱭᱟᱜ ᱮᱱᱮᱢ ᱫᱚ ᱟᱹᱰᱤ ᱜᱮ ᱜᱚᱱᱚᱝ ᱟᱱᱟᱜ᱾ ᱡᱷᱟᱲᱠᱷᱚᱸᱰ ᱨᱚᱛᱱᱚ ᱥᱤᱨᱯᱟᱹ ᱧᱟᱢ ᱠᱟᱛᱮ ᱟᱡ ᱪᱮᱫ ᱞᱮᱠᱟ ᱠᱩᱥᱤ ᱨᱟᱹᱥᱠᱟᱹ ᱥᱮ ᱜᱚᱨᱚᱵ ᱮ ᱟᱴᱠᱟᱨ ᱮᱫᱟ, ᱚᱱᱠᱟ ᱜᱮ ᱫᱤᱥᱚᱢ ᱡᱟᱠᱟᱛ ᱨᱮᱱ ᱥᱟᱱᱟᱢ ᱥᱟᱱᱛᱟᱲ ᱠᱚᱦᱚᱸ ᱟᱹᱰᱤ ᱜᱚᱨᱵᱚ ᱠᱚ ᱟᱴᱠᱟᱨ ᱮᱫᱟ᱾ ᱵᱮᱥᱨᱟ ᱜᱚᱢᱠᱮᱭᱟᱜ ᱢᱮᱱ ᱞᱮᱠᱟᱛᱮ ᱟᱵᱚᱣᱟᱜ ᱚᱞ ᱵᱤᱞ ᱠᱚᱨᱮᱱᱟᱜ ᱡᱮᱞᱮᱠᱟ ᱢᱩᱪᱟᱹᱫ ᱵᱟᱹᱱᱩᱜᱼᱟ, ᱚᱱᱠᱟ ᱜᱮ ᱟᱵᱚᱣᱟᱜ ᱞᱟᱹᱲᱦᱟᱹᱭ ᱨᱮᱱᱟᱜ ᱦᱚᱸ ᱢᱩᱪᱟᱹᱫ ᱵᱟᱹᱱᱩᱜᱼᱟ᱾ ᱡᱷᱟᱲᱠᱷᱚᱸᱰ ᱨᱟᱡᱽ ᱵᱮᱱᱟᱣ ᱠᱟᱛᱮ 20 ᱥᱮᱨᱢᱟ ᱯᱚᱞᱚᱢᱮᱱ ᱨᱮᱦᱚᱸ ᱡᱷᱟᱲᱠᱷᱚᱸᱰ ᱨᱮᱱᱟᱜ ᱵᱤᱠᱟᱥ ᱫᱚ ᱵᱟᱝ ᱦᱩᱭ ᱞᱮᱱᱟ ᱥᱮ ᱡᱷᱟᱲᱠᱷᱚᱸᱰᱤ ᱠᱚᱣᱟᱜ ᱵᱤᱠᱟᱥ ᱵᱟᱝ ᱦᱩᱭ ᱟᱠᱟᱱᱟ᱾ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱵᱟᱝ ᱦᱩᱭ ᱠᱟᱛᱮ ᱪᱷᱟᱹᱛᱤᱠ ᱠᱚ ᱨᱟᱡᱽ ᱮᱫᱟ ᱟᱨ ᱟᱵᱚ ᱜᱮ ᱪᱟᱯᱚ ᱡᱳᱲᱳ᱾ ᱵᱷᱟᱨᱚᱛ ᱫᱤᱥᱚᱢ ᱨᱤᱱᱤᱡ ᱟᱹᱫᱤᱢ ᱟᱢᱜᱮ ᱤᱛᱟᱹᱜ ᱦᱩᱲᱩ᱾ ᱜᱮᱞᱮ ᱵᱤᱞᱤ ᱠᱟᱛᱮ ᱦᱟᱹᱴᱤᱧ ᱡᱚᱠᱷᱟ ᱪᱮᱫᱟᱜ ᱟᱢᱜᱮ ᱪᱟᱯᱚ ᱡᱳᱲᱳ? सम्मान देकर विभूषित करते आए हैं। मेरे दिलो दिमाग में भी ये चीज आई कि मैंने झारखंड में इसको क्यों ना झारखंड नवरत्न से सम्मानित करें। झारखंड राज्य बना 20 वर्ष हो गया, मैंने भी चुना और इसको हम लोगों ने इनके वाक्य को भी सुना। तो 30 मार्च को झारखंड में नवरत्नों को खोजा, विद्वानों को, उनमें से मोहम्मद नौशाद भी झारखंड नवरत्न से हम लोग इसको सुशोभित किया है। और मैं उनको एक तोहफा देना चाहता हूं। मैं अपने आयु 65 इयर्स में हो गया हूं, लेकिन लेखन के कार्य में अभी भी मैं युवा हूं, मैं बुढ़ापा अभी तक महसूस नहीं किया हूं। मैं अपने 40 वर्षों का, मुझे गर्व महसूस हो रहा है। जब घाटशिला कॉलेज में मैं विद्यार्थी था, ग्रेजुएशन किया, तो बिहार के गवर्नर डॉक्टर ए.आर. किदवई, डॉक्टर अखलाकुर रहमान किदवई मुझे छात्रश्री का उपाधि दिया 1983 में। और मैं राजीव गांधी के प्रधानमंत्री और बूटा सिंह से जब मैं दिल्ली आया, तो झारखंड लड़के मैं झारखंड राज ले गया और मुझे सम्मान मिलता है आज यही दिल्ली में झारखंड रत्न। यही शब्द से ज्यादा मैं बयान नहीं कर सकता हूँ। मैंने रविंद्र टैगोर को जाना बांग्ला में, जिन्होंने जन गण मन अधिनायक जय हे गाना गा रहे हैं हम लोग राष्ट्रगान, और उन्हीं के बांग्ला का उक्ति है कि নানা ভাষা নানা ভেষ নানা পরিধান, বিবিধের মাঝে দেখো মিলন মহান, यानी विभिन्नता में एकता। We believe unity in diversity। मैं राजनीति करता हूँ, लेकिन ये मेरा वक्तव्य है कि राजनीति जहाँ एक दूसरे को तोड़ती है, वहाँ नौशाद जैसे शख्सियत एक दूसरे को जोड़ती है। धन्यवाद। ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱩᱜᱤ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾